ᱢᱟᱱᱮ ᱱᱤᱛ ᱡᱟᱦᱟᱸᱭ ᱜᱮ ᱦᱚᱲ ᱠᱚ ᱦᱤᱡᱩᱜ ᱠᱟᱱᱟ ᱟᱵᱚᱣᱟᱜ ᱡᱟᱭᱜᱟ ᱨᱮ, ᱫᱟᱵᱮᱫᱟᱨᱤ ᱠᱚ ᱴᱷᱚᱠᱟᱣ ᱫᱟ ᱟᱨ ᱟᱵᱚ ᱛᱷᱤᱨ ᱜᱮᱵᱚᱱ ᱛᱟᱦᱮᱱ ᱠᱟᱱᱟ᱾ ᱟᱠᱷᱤᱨ ᱛᱤᱱᱟᱹᱜ ᱦᱟᱹᱵᱤᱡ? ᱱᱤᱛ ᱟᱢᱟᱜ ᱡᱟᱭᱜᱟ ᱨᱮ ᱫᱟᱵᱮᱫᱟᱨᱤ ᱴᱷᱚᱠᱟᱣ ᱫᱟ, ᱢᱤᱫ ᱫᱤᱱ ᱟᱢᱟᱜ ᱚᱲᱟᱜ ᱨᱮ ᱫᱟᱵᱮᱫᱟᱨᱤ ᱴᱷᱚᱠᱟᱣ, ᱢᱤᱫ ᱫᱤᱱ ᱟᱢᱨᱮᱱ ᱟᱭᱳ ᱨᱮ, ᱟᱢᱨᱮᱱ ᱮᱨᱟ ᱨᱮ ᱫᱟᱵᱮᱫᱟᱨᱤ ᱴᱷᱚᱠᱟᱣᱟᱭ᱾ ᱡᱚᱛᱚ ᱜᱚ ᱵᱟᱵᱟ, ᱵᱚᱭᱦᱟ ᱢᱤᱥᱮᱨᱟ ᱟᱨ ᱡᱚᱛᱚ ᱟᱛᱳ ᱢᱚᱬᱮ ᱦᱚᱲ ᱠᱚ, ᱡᱚᱛᱚ ᱠᱚᱜᱮ ᱤᱧ ᱥᱮᱫ ᱠᱷᱚᱱ ᱡᱚᱦᱟᱨ᱾ ᱱᱤᱛ ᱟᱵᱚ ᱛᱟᱞᱟᱨᱮ ᱟᱹᱰᱤ ᱢᱟᱨᱟᱝ ᱢᱤᱫᱴᱮᱱ ᱢᱩᱫᱽᱫᱟ ᱪᱟᱞᱟᱜ ᱠᱟᱱᱟ, ᱢᱟᱨᱟᱝ ᱵᱩᱨᱩ, ᱡᱟᱦᱟᱸᱭ ᱫᱚ ᱫᱤᱠᱩ ᱠᱚᱫᱚ ᱯᱟᱨᱟᱥᱱᱟᱛᱷ ᱠᱚ ᱢᱮᱛᱟᱣᱟᱜ ᱠᱟᱱ, ᱡᱮᱱ ᱡᱟᱦᱟᱸᱭ ᱠᱚ ᱧᱩᱛᱩᱢᱟ᱾ ᱥᱟᱫᱤᱭᱚ ᱠᱷᱚᱡ ᱱᱚᱣᱟ ᱟᱵᱚᱣᱟᱜ ᱠᱟᱱᱟ, ᱟᱵᱚ ᱱᱚᱰᱮ ᱵᱚᱱ ᱯᱩᱡᱟᱹ ᱟᱹᱜᱩ ᱟᱠᱟᱫᱟ, ᱟᱵᱚᱨᱮᱱ ᱢᱟᱨᱮ ᱦᱟᱯᱲᱟᱢ ᱠᱚᱠᱚ ᱯᱩᱡᱟᱹ ᱟᱹᱜᱩ ᱟᱠᱟᱫᱟ, ᱟᱨ ᱱᱤᱛ ᱱᱩᱠᱩ ᱥᱟᱲᱭᱚᱱᱛᱨᱚᱠᱟᱨᱤ, ᱱᱤᱛ ᱱᱩᱠᱩ ᱡᱮᱱ ᱫᱷᱚᱨᱢ ᱡᱟᱦᱟᱸᱭ ᱠᱚ ᱢᱟᱱᱟᱣᱮᱫ ᱠᱟᱱ, ᱩᱱᱠᱩ ᱠᱚ ᱱᱤᱛ ᱱᱩᱠᱩ ᱟᱠᱚᱣᱟᱜ ᱦᱟᱢᱮᱴ ᱠᱚ ᱢᱮᱱᱫᱟ᱾ ᱢᱚᱛᱞᱚᱵ, ᱪᱮᱫ ᱞᱮᱠᱟ ᱥᱛᱷᱤᱛᱤ ᱟᱵᱚᱣᱟᱜ ᱱᱤᱛ ᱟᱹᱫᱤᱵᱟᱹᱥᱤᱭᱟᱜ? ᱟᱨ ᱮᱱᱦᱚᱸ ᱟᱵᱚ ᱟᱹᱫᱤᱵᱟᱹᱥᱤ ᱪᱮᱫᱟᱜ ᱵᱟᱵᱚᱱ ᱠᱮᱴᱮᱡᱚᱜ ᱠᱟᱱᱟ, ᱟᱹᱫᱤᱵᱟᱹᱥᱤ ᱪᱮᱫᱟᱜ ᱵᱟᱵᱚᱱ ᱮᱵᱷᱮᱱᱚᱜ ᱠᱟᱱᱟ? ᱱᱚᱣᱟ ᱧᱮᱞ ᱠᱟᱛᱮ ᱟᱹᱰᱤ ᱫᱩᱠ ᱟᱹᱭᱠᱟᱹᱜ ᱠᱟᱱᱟ᱾ 10 ᱛᱟᱹᱨᱤᱠᱷ, 10 ᱡᱟᱱᱩᱣᱟᱨᱤ, ᱢᱚᱫᱷᱩᱵᱚᱱ ᱛᱷᱟᱱᱟ ᱜᱨᱟᱣᱩᱱᱰ ᱨᱮ ᱡᱚᱛᱚ ᱦᱚᱲ ᱵᱚᱱ ᱥᱮᱴᱮᱨᱚᱜ ᱠᱟᱱᱟ, ᱡᱚᱛᱚ ᱦᱚᱲ ᱵᱚᱱ ᱦᱤᱡᱩᱜ ᱢᱟ, ᱟᱛᱳ ᱠᱷᱚᱡ, ᱴᱚᱞᱟ ᱠᱷᱚᱡ, ᱢᱚᱦᱚᱞᱞᱟ ᱠᱷᱚᱡ ᱡᱮᱢᱚᱱ ᱦᱚᱲ ᱠᱚ ᱥᱮᱴᱮᱨᱚᱜ ᱛᱟᱵᱚᱱ᱾ ᱚᱸᱰᱮ 10 ᱞᱟᱠᱷ ᱦᱚᱲ ᱡᱮᱢᱚᱱ ᱟᱵᱚ ᱵᱚᱱ ᱥᱮᱴᱮᱨᱚᱜ ᱟᱨ ᱟᱹᱫᱤᱵᱟᱹᱥᱤ ᱮᱠᱛᱟ ᱟᱨ ᱥᱟᱱᱛᱟᱞ ᱮᱠᱛᱟ ᱨᱮᱭᱟᱜ ᱯᱚᱨᱤᱪᱚᱭ ᱵᱚᱱ ᱩᱫᱩᱜ ᱢᱟ᱾ ᱢᱟᱱᱮ ᱱᱤᱛ ᱡᱟᱦᱟᱸᱭ ᱜᱮ ᱦᱚᱲ ᱠᱚ ᱦᱤᱡᱩᱜ ᱠᱟᱱᱟ ᱟᱵᱚᱣᱟᱜ ᱡᱟᱭᱜᱟ ᱨᱮ, ᱫᱟᱵᱮᱫᱟᱨᱤ ᱠᱚ ᱴᱷᱚᱠᱟᱣ ᱫᱟ ᱟᱨ ᱟᱵᱚ ᱛᱷᱤᱨ ᱜᱮᱵᱚᱱ ᱛᱟᱦᱮᱱ ᱠᱟᱱᱟ᱾ ᱟᱠᱷᱤᱨ ᱛᱤᱱᱟᱹᱜ ᱦᱟᱹᱵᱤᱡ? ᱱᱤᱛ ᱟᱢᱟᱜ ᱡᱟᱭᱜᱟ ᱨᱮ ᱫᱟᱵᱮᱫᱟᱨᱤ ᱴᱷᱚᱠᱟᱣ ᱫᱟ, ᱢᱤᱫ ᱫᱤᱱ ᱟᱢᱟᱜ ᱚᱲᱟᱜ ᱨᱮ ᱫᱟᱵᱮᱫᱟᱨᱤ ᱴᱷᱚᱠᱟᱣ, ᱢᱤᱫ ᱫᱤᱱ ᱟᱢᱨᱮᱱ ᱟᱭᱳ ᱨᱮ, ᱟᱢᱨᱮᱱ ᱮᱨᱟ ᱨᱮ ᱫᱟᱵᱮᱫᱟᱨᱤ ᱴᱷᱚᱠᱟᱣᱟᱭ᱾ ᱩᱱ ᱜᱷᱟᱹᱲᱤᱡ ᱟᱵᱚ ᱪᱮᱫ ᱵᱚᱱ ᱪᱮᱠᱟᱭᱟ? ᱟᱜᱟᱨ ᱱᱤᱛ ᱟᱵᱚ ᱵᱟᱵᱚᱱ ᱠᱮᱴᱮᱡ ᱫᱟᱲᱮᱭᱟᱜ ᱠᱟᱱᱟ, ᱛᱚ ᱩᱱ ᱜᱷᱟᱹᱲᱤᱡ ᱡᱟᱵ ᱩᱱᱠᱩ ᱠᱚ ᱵᱚᱞᱚ ᱤᱫᱤᱜᱼᱟ, ᱯᱮᱨᱮᱡ ᱤᱫᱤᱜᱼᱟ ᱠᱚ, ᱩᱱ ᱜᱷᱟᱹᱲᱤᱡ ᱪᱤᱠᱟ ᱫᱟᱵᱮᱫᱟᱨᱤ ᱵᱚᱱ ᱴᱷᱚᱠᱟᱣ ᱫᱟᱲᱮᱭᱟᱜᱼᱟ ᱟᱵᱚᱣᱟᱜ ᱟᱯᱱᱟᱨ ᱚᱛ ᱡᱟᱭᱜᱟ ᱦᱟᱥᱟ ᱨᱮ, ᱟᱯᱱᱟᱨ ᱵᱮᱱᱟᱣᱟᱜ, ᱟᱵᱚᱨᱮᱱ ᱡᱟᱦᱟᱸᱭ ᱯᱩᱨᱵᱚᱡᱽ, ᱟᱵᱚᱨᱮᱱ ᱟᱠᱚᱣᱟᱜ ᱢᱟᱭᱟᱝ ᱛᱮᱠᱚ ᱱᱚᱣᱟ ᱠᱚ ᱵᱮᱱᱟᱣ ᱞᱮᱫ ᱱᱚᱣᱟ ᱡᱟᱭᱜᱟ, ᱚᱱᱟᱨᱮ ᱟᱜᱟᱨ ᱟᱵᱚ ᱱᱤᱛ ᱟᱵᱚ ᱵᱟᱵᱚᱱ ᱟᱵᱚᱣᱟᱜ ᱵᱚᱱ ᱦᱟᱛᱟᱣ ᱫᱟᱲᱮᱭᱟᱜ ᱠᱟᱱᱟ, ᱛᱚᱵᱮ ᱦᱤᱡᱩᱜ ᱠᱟᱱ ᱥᱚᱢᱚᱭ ᱨᱮ ᱟᱵᱚ ᱪᱤᱠᱟ ᱵᱚᱱ ᱦᱟᱛᱟᱣ ᱫᱟᱲᱮᱭᱟᱜᱼᱟ? ᱱᱤᱛ ᱠᱚ ᱢᱮᱱᱫᱟ ᱯᱟᱨᱟᱥᱱᱟᱛᱷ ᱟᱞᱮᱭᱟᱜ, ᱯᱟᱨᱟᱥᱱᱟᱛᱷ ᱟᱞᱮᱭᱟᱜ, ᱛᱤᱨᱛᱷ ᱥᱛᱷᱚᱞ ᱜᱮ ᱛᱟᱦᱮᱸ ᱦᱚᱪᱚᱣᱟᱜ᱾ 100 ᱢᱤᱴᱟᱨ ᱫᱟᱭᱨᱮ ᱨᱮ ᱱᱚᱣᱟ ᱮᱢᱟ ᱞᱮᱯᱮ, 100 ᱠᱤᱞᱳᱢᱤᱴᱟᱨ ᱫᱟᱭᱨᱮ ᱨᱮ ᱮᱢᱟ ᱞᱮᱯᱮ, 100 ᱠᱤᱞᱳᱢᱤᱴᱟᱨ ᱫᱟᱭᱨᱮ ᱨᱮ ᱡᱮᱢᱚᱱ ᱱᱚᱣᱟ ᱟᱞᱮ ᱞᱮ ᱥᱚᱧᱪᱟᱞᱤᱛᱟ ᱵᱷᱮᱴᱤᱠᱟᱱ ᱥᱤᱴᱤ ᱞᱮᱠᱟ᱾ ᱱᱩᱠᱩᱣᱟᱜ ᱩᱫᱽᱫᱮᱥ ᱫᱚ ᱥᱟᱱᱛᱤ ᱯᱨᱤᱭᱚ ᱩᱫᱽᱫᱮᱥ ᱫᱚ ᱠᱟᱱ ᱜᱮ ᱵᱟᱝ ᱠᱟᱱ ᱛᱟᱠᱚᱣᱟ᱾ ᱱᱩᱠᱩᱣᱟᱜ ᱩᱫᱽᱫᱮᱥ ᱫᱚ ᱟᱹᱰᱤ ᱞᱟᱞᱪᱤ ᱵᱷᱟᱨᱟ ᱩᱫᱽᱫᱮᱥ ᱠᱟᱱ ᱛᱟᱠᱚᱣᱟ᱾ ᱱᱩᱠᱩᱣᱟᱜ ᱩᱫᱽᱫᱮᱥ ᱫᱚ ᱱᱚᱰᱮᱱᱟᱜ ᱠᱷᱟᱱᱤᱡᱽ ᱥᱚᱢᱯᱚᱫᱟ ᱨᱮ ᱢᱮᱱᱟᱜᱼᱟ᱾ ᱱᱩᱠᱩᱣᱟᱜ ᱢᱮᱫ ᱫᱚ, ᱱᱩᱠᱩᱣᱟᱜ ᱱᱚᱡᱚᱨ ᱫᱚ ᱠᱤ ᱱᱚᱰᱮ ᱠᱷᱚᱱ ᱪᱮᱫ ᱞᱮᱠᱟ ᱱᱚᱣᱟ ᱦᱟᱹᱛᱭᱟᱹᱣ ᱠᱟᱛᱮ, ᱱᱚᱰᱮ ᱠᱷᱚᱱ ᱱᱚᱣᱟ ᱠᱷᱟᱱᱤᱡᱽ ᱥᱚᱢᱯᱚᱫᱟ ᱩᱰᱩᱠ ᱠᱟᱛᱮ ᱱᱚᱣᱟ ᱵᱚᱱ ᱟᱹᱠᱷᱨᱤᱧ ᱫᱟᱲᱮ, ᱱᱚᱣᱟ ᱵᱚᱱ ᱦᱟᱢᱮᱴ ᱫᱟᱲᱮ᱾ ᱱᱩᱠᱩ 2% ᱦᱚᱲ ᱴᱷᱮᱱ ᱟᱵᱚ ᱵᱚᱱ ᱦᱟᱨᱟ ᱦᱚᱪᱚᱜᱼᱟ᱾ ᱟᱵᱚ ᱡᱚᱛᱚ ᱦᱚᱲ ᱴᱷᱮᱱ ᱱᱮᱦᱚᱨ, ᱱᱩᱠᱩ 2% ᱦᱚᱲ ᱱᱚᱣᱟ ᱡᱟᱭᱜᱟ ᱠᱷᱚᱱ ᱵᱚᱱ ᱞᱮᱵᱮᱫ ᱩᱰᱩᱠ ᱠᱚᱣᱟ, ᱱᱚᱣᱟ ᱡᱟᱭᱜᱟ ᱠᱷᱚᱱ ᱵᱚᱱ ᱛᱩᱧ ᱩᱰᱩᱠ ᱠᱚᱣᱟ᱾ ᱟᱵᱚ ᱵᱟᱵᱚᱱ ᱡᱩᱢᱤᱫᱚᱜ ᱠᱷᱟᱡ ᱪᱮᱫ ᱦᱚᱸ ᱵᱟᱝ ᱦᱩᱭᱩᱜᱼᱟ᱾ ᱚᱱᱟᱛᱮ ᱟᱯᱮ ᱡᱚᱛᱚ ᱜᱚ ᱵᱟᱵᱟ, ᱵᱚᱭᱦᱟ ᱢᱤᱥᱮᱨᱟ, ᱟᱛᱳ ᱢᱚᱬᱮ ᱦᱚᱲ, ᱡᱚᱛᱚ ᱦᱚᱲ ᱴᱷᱮᱱ ᱱᱮᱦᱚᱨ ᱡᱮ ᱦᱤᱡᱩᱜ ᱛᱟᱵᱚᱱ ᱯᱮ, ᱥᱮᱴᱮᱨᱚᱜ ᱛᱟᱵᱚᱱ ᱯᱮ᱾ ᱱᱤᱛ ᱟᱢᱟᱜ ᱦᱟᱥᱟ ᱵᱷᱟᱥᱟ, ᱟᱢᱟᱜ ᱫᱷᱚᱨᱢ ᱨᱮᱭᱟᱜ, ᱟᱢᱟᱜ ᱥᱚᱝᱥᱠᱨᱤᱛᱤ, ᱥᱚᱵᱷᱭᱚᱛᱟ, ᱵᱤᱨᱟᱥᱚᱛ ᱨᱮᱭᱟᱜ ᱞᱟᱲᱟᱭ ᱠᱟᱱ ᱛᱟᱢᱟ᱾ ᱱᱤᱛ ᱟᱜᱟᱨ ᱵᱟᱵᱚᱱ ᱦᱮᱡ ᱫᱟᱲᱮᱭᱟᱫᱟ, ᱱᱤᱛ ᱟᱜᱟᱨ ᱵᱟᱵᱚᱱ ᱥᱮᱞᱮᱫ ᱫᱟᱲᱮᱭᱟᱫᱟ, ᱟᱞᱚᱵᱚᱱ ᱢᱮᱱ ᱢᱟ ᱤᱧ ᱫᱚᱧ ᱥᱚᱨᱠᱟᱨᱤ ᱱᱚᱠᱨᱤ ᱠᱟᱱᱟ, ᱟᱞᱚᱵᱚᱱ ᱢᱮᱱ ᱢᱟ ᱤᱧ ᱫᱚᱧ ᱱᱚᱣᱟ ᱠᱟᱹᱢᱤ ᱠᱟᱱᱟ ᱟᱨ ᱯᱷᱟᱞᱱᱟ ᱠᱟᱹᱢᱤ ᱠᱟᱱᱟ᱾ ᱟᱜᱟᱨ ᱟᱢᱮᱢ ᱠᱟᱹᱢᱤᱭᱮᱫ ᱠᱟᱱ ᱠᱷᱟᱡ, ᱟᱢ ᱡᱟᱛᱮ ᱜᱮᱢ ᱥᱚᱨᱠᱟᱨᱤ ᱱᱚᱠᱚᱨ ᱠᱟᱱ, ᱥᱚᱨᱠᱟᱨᱤ ᱱᱚᱠᱨᱤᱭᱮᱫ ᱠᱟᱱ, ᱞᱮᱠᱤᱱ ᱟᱢ ᱢᱤᱫᱴᱮᱱ ᱥᱚᱢᱟᱡᱽ ᱨᱮᱱ ᱦᱚᱲ ᱠᱟᱱᱟᱢ ᱟᱨ ᱟᱢᱟᱜ ᱥᱟᱢᱟᱡᱤᱠ ᱵᱷᱟᱜᱤᱫᱟᱨᱤ ᱟᱢᱟᱜ ᱥᱚᱢᱟᱡᱽ ᱨᱮ ᱦᱩᱭᱩᱜ ᱫᱚᱨᱠᱟᱨ᱾ ᱵᱟᱠᱷᱟᱡ ᱮᱢ ᱪᱟᱵᱟ ᱦᱚᱲ ᱠᱟᱱᱟ ᱟᱢ ᱫᱚ᱾ ᱟᱢ ᱫᱷᱟᱹᱨᱛᱤ ᱨᱮᱱ ᱵᱳᱡᱽ ᱠᱟᱱᱟᱢ ᱟᱞᱮ ᱱᱚᱣᱟ ᱥᱟᱱᱛᱟᱞ ᱥᱚᱢᱟᱡᱽ ᱨᱮᱱ, ᱟᱹᱫᱤᱵᱟᱹᱥᱤ ᱥᱚᱢᱟᱡᱽ ᱨᱮᱱ᱾ ᱡᱟᱵ ᱯᱟᱨᱟᱥᱱᱟᱛᱷ ᱨᱮ ᱥᱮᱸᱜᱮᱞ ᱞᱟᱜᱟᱜ ᱠᱟᱱᱟ, ᱩᱱ ᱜᱷᱟᱹᱲᱤᱡ ᱦᱚᱸ ᱱᱚᱣᱟ ᱢᱩᱫᱽᱫᱟ ᱜᱟᱨᱢᱟᱜ ᱠᱟᱱᱟ᱾ ᱞᱮᱠᱤᱱ ᱚᱱᱟ ᱥᱮᱸᱜᱮᱞ ᱜᱷᱟᱹᱲᱤᱡ ᱫᱚ ᱚᱠᱚᱭᱴᱟᱜ ᱡᱮᱱ ᱦᱚᱸ ᱵᱟᱠᱚ ᱦᱮᱡ ᱞᱮᱱᱟ ᱫᱟᱜ ᱫᱩᱞ ᱞᱟᱹᱜᱤᱫ ᱠᱤ ᱱᱚᱣᱟ ᱫᱚ ᱟᱞᱮᱭᱟᱜ ᱛᱤᱨᱛᱷ ᱥᱛᱷᱚᱞ ᱠᱟᱱᱟ, ᱟᱞᱮᱭᱟᱜ ᱛᱤᱨᱛᱷ ᱥᱛᱷᱚᱞ ᱨᱚᱜ ᱠᱟᱱᱟ, ᱱᱚᱣᱟ ᱞᱟᱹᱜᱤᱫ ᱟᱞᱮ ᱱᱚᱰᱮ ᱞᱮ ᱨᱚᱠᱟᱣᱟ ᱱᱚᱣᱟ, ᱥᱮ ᱟᱞᱮ ᱨᱳᱠᱛᱷᱟᱢ ᱞᱟᱹᱜᱤᱫ ᱫᱚ ᱚᱠᱚᱭ ᱦᱚᱸ ᱵᱟᱠᱚ ᱦᱮᱡ ᱞᱮᱱᱟ᱾ ᱞᱮᱠᱤᱱ ᱱᱤᱡᱮ ᱦᱟᱢᱮᱴ ᱞᱟᱹᱜᱤᱫ ᱫᱚ ᱟᱠᱚ ᱠᱚ ᱞᱟᱦᱟ ᱵᱟᱲᱟᱭ ᱠᱟᱱᱟ᱾ ᱯᱟᱨᱟᱥᱱᱟᱛᱷ ᱟᱞᱮᱭᱟᱜ ᱠᱟᱱᱟ᱾ ᱟᱨᱮ ᱵᱷᱟᱹᱭ, ᱱᱤᱱᱟᱹᱜ ᱦᱩᱫᱤᱥ ᱢᱮ, ᱟᱢ ᱨᱮᱱ ᱦᱚᱲ ᱫᱚ ᱱᱚᱰᱮ ᱜᱚᱡ ᱞᱟᱹᱜᱤᱫ ᱮ ᱦᱮᱡ ᱞᱮᱱᱟ, ᱢᱳᱠᱥ ᱯᱨᱟᱯᱛ ᱞᱟᱹᱜᱤᱫ ᱮ ᱦᱮᱡ ᱞᱮᱱᱟ, ᱥᱟᱱᱛᱤ ᱞᱟᱹᱜᱤᱫ ᱮ ᱦᱮᱡ ᱞᱮᱱᱟ᱾ ᱟᱢ ᱢᱟ ᱥᱩᱠᱨᱩ ᱜᱩᱡᱟᱨ ᱱᱚᱰᱮᱱ ᱠᱚ ᱟᱹᱫᱤᱵᱟᱹᱥᱤ ᱢᱩᱞ ᱱᱤᱣᱟᱥᱤ ᱴᱷᱮᱱ ᱠᱤ ᱱᱩᱠᱩ ᱟᱢ ᱱᱚᱰᱮ ᱜᱚᱡ ᱞᱟᱹᱜᱤᱫ ᱡᱟᱭᱜᱟ ᱠᱚ ᱮᱢᱟᱜ ᱢᱮᱭᱟ, ᱱᱚᱰᱮ ᱟᱢ ᱯᱨᱟᱨᱛᱷᱱᱟ ᱞᱟᱹᱜᱤᱫ ᱡᱟᱭᱜᱟ ᱠᱚ ᱮᱢᱟᱜ ᱢᱮᱭᱟ, ᱵᱟᱠᱷᱟᱡ ᱱᱤᱛ ᱚᱠᱟ ᱠᱚᱨᱮ ᱪᱚ ᱞᱟᱝᱴᱟᱢ ᱫᱟᱬᱟ ᱵᱟᱲᱟ ᱠᱮᱭᱟ᱾ ᱱᱚᱰᱮ ᱢᱤᱫᱴᱮᱱ ᱡᱟᱭᱜᱟ ᱞᱮ ᱮᱢᱟᱜ ᱢᱮᱭᱟ, ᱟᱢᱟᱜ ᱟᱥᱛᱷᱟ ᱨᱮᱭᱟᱜ ᱞᱮ ᱠᱟᱫᱨ ᱠᱮᱫᱟ, ᱟᱨ ᱱᱤᱛ ᱟᱯᱮ ᱟᱞᱮᱭᱟᱜ ᱟᱥᱛᱷᱟ ᱨᱮᱭᱟᱜ ᱵᱟᱯᱮ ᱠᱟᱫᱨ ᱮᱫᱟ᱾ ᱟᱯᱮ ᱡᱚᱛᱚ ᱦᱚᱲ ᱴᱷᱮᱱ ᱦᱚᱸ ᱵᱟᱨ ᱵᱟᱨᱤᱧ ᱱᱮᱦᱚᱨ ᱫᱟ, ᱟᱨ ᱡᱟᱦᱟᱸᱭ ᱱᱚᱠᱟᱨ ᱥᱚᱨᱠᱟᱨᱤ ᱱᱚᱠᱨᱤᱭᱮᱫ ᱠᱟᱱ ᱵᱚᱱ, ᱩᱱᱠᱩ ᱴᱷᱮᱱ ᱦᱚᱸ ᱱᱮᱦᱚᱨ ᱠᱤ ᱟᱜᱟᱨ ᱟᱯᱮ ᱵᱟᱯᱮ ᱦᱮᱡ ᱫᱟᱲᱮᱭᱟᱜ ᱠᱟᱱᱟ ᱠᱤᱪᱷᱤ ᱠᱟᱨᱚᱱ ᱵᱚᱥ, ᱛᱚ ᱟᱯᱮ ᱟᱛᱳ ᱨᱮ, ᱴᱚᱞᱟ ᱨᱮ, ᱢᱚᱦᱚᱞᱞᱟ ᱨᱮ ᱡᱮᱢᱚᱱ ᱜᱟᱹᱰᱤ ᱟᱠᱚ ᱯᱮ᱾ ᱴᱨᱮᱱ ᱛᱮᱠᱚ ᱦᱤᱡᱩᱜ ᱠᱷᱟᱱ ᱴᱨᱮᱱ ᱵᱷᱟᱲᱟ ᱮᱢᱟ ᱠᱚᱯᱮ, ᱵᱟᱥ ᱛᱮᱠᱚ ᱦᱤᱡᱩᱜ ᱠᱷᱟᱱ ᱵᱟᱥ ᱵᱷᱟᱲᱟ ᱮᱢᱟ ᱠᱚᱯᱮ᱾ ᱟᱯᱮ ᱟᱜᱟᱨ ᱥᱟᱨᱤᱨᱤᱠ ᱨᱩᱯ ᱛᱮ ᱚᱸᱰᱮ ᱵᱟᱯᱮ ᱥᱮᱴᱮᱨ ᱫᱟᱲᱮᱭᱟᱜ ᱠᱟᱱᱟ, ᱛᱚ ᱟᱨᱛᱷᱤᱠ ᱨᱩᱯ ᱛᱮ ᱡᱮᱢᱚᱱ ᱚᱸᱰᱮ ᱥᱮᱴᱮᱨᱚᱜ ᱛᱟᱵᱚᱱ ᱯᱮ᱾ ᱟᱨᱛᱷᱤᱠ ᱨᱩᱯ ᱛᱮ ᱵᱟᱯᱮ ᱮᱢ ᱦᱚᱸ ᱠᱚᱜᱼᱟ, ᱡᱟᱦᱟᱸᱭ ᱟᱨᱛᱷᱤᱠ ᱨᱩᱯ ᱛᱮᱦᱚᱸ ᱵᱟᱹᱱᱩᱜ ᱵᱚᱱᱟ, ᱟᱛᱳ ᱨᱮᱱ ᱦᱚᱲ ᱪᱷᱳᱴᱳ ᱠᱟᱹᱴᱤᱡ ᱠᱟᱹᱴᱤᱡ ᱡᱟᱦᱟᱸᱭ ᱵᱟᱵᱚᱱ ᱢᱮᱱᱮᱫ, ᱟᱨᱛᱷᱤᱠ ᱨᱩᱯ ᱛᱮᱦᱚᱸ ᱯᱚᱭᱥᱟ ᱵᱟᱹᱱᱩᱜ ᱛᱟᱵᱚᱱᱟ᱾ ᱟᱜᱟᱨ ᱥᱳᱥᱟᱞ ᱢᱤᱰᱤᱭᱟ ᱵᱚᱱ ᱪᱟᱹᱞᱩᱭᱮᱫ ᱠᱷᱟᱱ, ᱥᱳᱥᱟᱞ ᱢᱤᱰᱤᱭᱟ ᱨᱮ ᱵᱷᱤᱰᱤᱭᱳ ᱠᱚ ᱥᱮᱭᱟᱨ ᱛᱟᱵᱚᱱ ᱯᱮ᱾ ᱡᱚᱛᱚ ᱦᱚᱲ ᱦᱚᱲ ᱴᱷᱮᱱ ᱱᱚᱣᱟ ᱡᱮᱢᱚᱱ ᱥᱟᱸᱫᱮᱥ ᱯᱚᱦᱚᱸᱪᱟᱜ ᱠᱤ ᱡᱮᱢᱚᱱ ᱦᱚᱲ ᱚᱸᱰᱮ ᱵᱚᱱ ᱡᱩᱢᱤᱫᱚᱜ ᱢᱟ ᱟᱯᱱᱟᱨᱟᱜ ᱦᱚᱠ ᱞᱟᱹᱜᱤᱫ, ᱚᱫᱷᱤᱠᱟᱨ ᱞᱟᱹᱜᱤᱫ, ᱟᱯᱱᱟᱨ ᱵᱤᱨᱟᱥᱚᱛ ᱵᱟᱧᱪᱟᱣ ᱞᱟᱹᱜᱤᱫ᱾ ᱛᱚ ᱡᱚᱛᱚ ᱦᱚᱲ ᱴᱷᱮᱱ ᱱᱮᱦᱚᱨ, ᱟᱸᱜ ᱥᱟᱨ ᱠᱟᱹᱯᱤ ᱟᱛᱮ ᱦᱤᱡᱩᱜ ᱛᱟᱵᱚᱱ ᱯᱮ 10 ᱛᱟᱹᱨᱤᱠᱷ᱾ ᱚᱱᱟ ᱵᱟᱫ ᱟᱨᱦᱚᱸ ᱡᱟᱦᱟᱱᱟᱜ ᱱᱤᱨᱱᱚᱭ ᱦᱩᱭᱩᱜ, ᱛᱚ ᱞᱟᱦᱟ ᱥᱮᱫ ᱦᱚᱸ ᱛᱟᱲᱟᱢ ᱞᱟᱹᱜᱤᱫ ᱟᱨ ᱢᱤᱫ ᱦᱩᱞ ᱞᱟᱹᱜᱤᱫ ᱨᱮᱰᱤ ᱛᱟᱦᱮᱱ ᱯᱮ᱾ ᱥᱤᱨᱯ ᱥᱳᱥᱟᱞ ᱢᱤᱰᱤᱭᱟ ᱟᱨ ᱦᱳᱣᱟᱴᱥᱮᱯ ᱨᱮ ᱨᱚᱲ ᱞᱟᱹᱜᱤᱫ ᱫᱚ ᱟᱞᱚᱯᱮ ᱛᱟᱦᱮᱱᱟ᱾ ᱱᱮᱛᱟᱨ ᱨᱚᱨᱚᱲ ᱣᱟᱞᱟ ᱤᱭᱟᱹ ᱣᱟᱞᱟ ᱫᱚ ᱟᱭᱢᱟ ᱢᱮᱱᱟᱜ ᱠᱚᱣᱟ, ᱞᱮᱠᱤᱱ ᱦᱤᱡᱩᱜ ᱦᱩᱭᱩᱜᱼᱟ, ᱞᱟᱦᱟᱜ ᱦᱩᱭᱩᱜᱼᱟ ᱟᱨ ᱟᱵᱚ ᱞᱟᱹᱜᱤᱫ, ᱟᱯᱱᱟᱨ ᱞᱟᱹᱜᱤᱫ ᱞᱟᱹᱲᱦᱟᱹᱭ ᱦᱩᱭᱩᱜᱼᱟ᱾ ᱟᱨ ᱱᱮᱛᱟᱨ ᱫᱚ ᱮᱢᱚᱜ ᱫᱚ ᱵᱟᱠᱚ ᱮᱢᱚᱜᱼᱟ, ᱨᱮᱨᱮᱡ ᱦᱩᱭᱩᱜᱼᱟ᱾ ᱟᱨ ᱱᱚᱣᱟ ᱫᱚ ᱮᱴᱟᱜ ᱦᱚᱲᱟᱜ ᱡᱟᱭᱜᱟ ᱫᱚ ᱵᱟᱵᱚᱱ ᱨᱮᱡ ᱠᱚᱣᱟ, ᱟᱯᱱᱟᱨ ᱡᱟᱭᱜᱟ ᱨᱮᱱᱟᱜ ᱠᱷᱩᱫ ᱫᱚᱠᱷᱚᱞ ᱟᱱᱫᱟᱡᱤ ᱮᱴᱟᱜ ᱦᱚᱲ ᱡᱮᱢᱚᱱ ᱵᱟᱵᱚᱱ ᱦᱩᱭ ᱦᱚᱪᱚ ᱠᱚ, ᱚᱱᱟ ᱞᱟᱹᱜᱤᱫ ᱞᱟᱹᱲᱦᱟᱹᱭ ᱦᱩᱭᱩᱜ ᱛᱟᱵᱚᱱᱟ, ᱚᱱᱟ ᱞᱟᱹᱜᱤᱫ ᱞᱟᱦᱟ ᱦᱩᱭᱩᱜ ᱛᱟᱵᱚᱱᱟ᱾ ᱡᱚᱦᱟᱨ, ᱦᱩᱞ ᱡᱚᱦᱟᱨ᱾